ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱢᱚᱡᱽ ᱜᱮ ᱢᱮᱱᱟᱜ ᱯᱮᱭᱟ ᱟᱨ ᱤᱧ ᱦᱚᱸ ᱢᱚᱡᱽ ᱜᱮ ᱢᱤᱱᱟᱹᱧᱟ᱾ ᱜᱟᱛᱮ ᱠᱚ, ᱥᱮᱛᱟᱜ ᱥᱮᱛᱟᱜ ᱱᱚᱜᱼᱚᱭ ᱤᱧ ᱦᱮᱡ ᱠᱟᱱᱟ ᱦᱟᱸᱜ ᱱᱚᱛᱮ᱾ ᱦᱚᱞᱟ ᱯᱟᱹᱥᱤᱧ ᱚᱰᱟᱣ ᱞᱮᱫᱟ, ᱡᱷᱤᱸᱠ ᱯᱟᱹᱥᱤ᱾ ᱛᱚ ᱡᱷᱤᱸᱠ ᱯᱟᱹᱥᱤᱧ ᱚᱰᱟᱣ ᱞᱮᱫᱟ, ᱢᱮᱱᱠᱷᱟᱱ ᱡᱷᱤᱸᱠ ᱫᱚ ᱵᱟᱭ ᱯᱟᱹᱥᱤ ᱞᱮᱱᱟ, ᱛᱩᱭᱩᱭ ᱯᱟᱹᱥᱤ ᱠᱟᱱᱟ᱾ ᱛᱚ ᱱᱚᱰᱮᱧ ᱧᱮᱞ ᱦᱚᱪᱚᱭᱮᱫ ᱯᱮᱭᱟ, ᱵᱟᱨ ᱦᱚᱲ ᱞᱤᱧ ᱦᱮᱡ ᱠᱟᱛᱮ ᱞᱤᱧ ᱚᱰᱟᱣ ᱞᱮᱫᱟ᱾ ᱱᱚᱜᱼᱚ ᱱᱚᱝᱠᱟᱱᱟᱜ ᱚᱸᱰᱮ ᱯᱟᱹᱥᱤ ᱠᱟᱱᱟ ᱛᱩᱭᱩ᱾ ᱱᱩᱭ ᱯᱮ ᱧᱮᱞᱮ ᱠᱟᱱ ᱜᱮᱭᱟ, ᱟᱨ ᱱᱩᱭ ᱫᱚ ᱦᱟᱸᱜ ᱨᱟᱲᱟ ᱤᱫᱤ ᱠᱟᱱᱟ ᱱᱟᱦᱟᱜ᱾ ᱱᱚᱜᱼᱚ ᱱᱚᱝᱠᱟ ᱱᱟᱦᱟᱜ᱾ ᱦᱚᱞᱟ ᱵᱟᱝ ᱫᱚ ᱫᱤᱱ ᱨᱮ ᱯᱟᱹᱥᱤ ᱠᱟᱱ᱾ ᱦᱚᱞᱟ ᱥᱮᱛᱟᱜ ᱢᱟ ᱧᱮᱞ ᱦᱩᱭ ᱞᱮᱱᱟ, ᱵᱟᱠᱚ ᱛᱟᱦᱮᱸ ᱠᱟᱱᱟ ᱪᱤᱞᱤ ᱦᱚᱸ, ᱢᱮᱱᱠᱷᱟᱱ ᱟᱹᱭᱩᱵᱚᱜ ᱚᱠᱛᱮ ᱜᱮ ᱯᱟᱥᱮᱡ ᱯᱟᱹᱥᱤ ᱞᱮᱱᱟ᱾ ᱟᱨ ᱱᱚᱜᱼᱚ ᱱᱚᱝᱠᱟᱭ ᱯᱟᱹᱥᱤ ᱠᱟᱱᱛᱮ, ᱱᱚᱜᱼᱚ ᱱᱚᱝᱠᱟ ᱰᱟᱸᱰᱟ ᱯᱟᱹᱥᱤ ᱜᱚᱡ, ᱰᱟᱸᱰᱟᱭ ᱯᱟᱹᱥᱤ ᱠᱟᱱᱟ ᱦᱟᱸᱜ᱾ ᱟᱨ ᱱᱚᱜᱼᱚ ᱱᱚᱝᱠᱟ ᱯᱩᱨᱟᱹ ᱚᱸᱰᱮ ᱯᱷᱟᱸᱫᱟ ᱠᱟᱛᱮ ᱮ ᱦᱟᱱᱟ ᱯᱩᱨᱤ ᱠᱟᱱᱟ᱾ ᱡᱷᱤᱸᱠ ᱮ ᱯᱟᱹᱥᱤ ᱞᱮᱱᱠᱷᱟᱱ ᱛᱷᱚᱲᱟ ᱢᱚᱡᱽ ᱧᱚᱜ ᱦᱩᱭ ᱠᱚᱜᱼᱟ, ᱢᱮᱱᱠᱷᱟᱱ ᱛᱩᱭᱩᱭ ᱯᱟᱹᱥᱤ ᱠᱟᱱᱟ, ᱪᱮᱫ ᱮᱢ ᱢᱮᱱᱟ? ᱚᱱᱠᱟ ᱦᱩᱭ ᱵᱟᱲᱟᱜ ᱜᱮᱭᱟ ᱠᱟᱹᱵᱷᱤ ᱠᱟᱹᱵᱷᱤ ᱫᱚ᱾ ᱟᱹᱰᱤ ᱞᱟᱹᱴᱩ ᱛᱩᱭᱩ ᱠᱟᱱ ᱜᱮᱭᱟᱭ, ᱱᱩᱭ ᱯᱮ ᱧᱮᱞ ᱫᱟᱲᱮᱭᱟᱭ ᱠᱟᱱ ᱜᱮᱭᱟ᱾ ᱟᱨ ᱱᱚᱜᱼᱚᱭ ᱱᱚᱝᱠᱟ ᱱᱟᱦᱟᱜ ᱱᱤᱛᱚᱜ ᱫᱚ ᱱᱚᱣᱟ ᱯᱟᱹᱥᱤ ᱠᱷᱚᱡ ᱞᱟᱲᱟ ᱦᱩᱭᱱᱟ᱾ ᱱᱚᱜᱼᱚᱭ ᱱᱚᱝᱠᱟ ᱱᱟᱦᱟᱜ ᱰᱟᱸᱰᱟᱭ ᱯᱟᱹᱥᱤ ᱠᱟᱱᱟ, ᱱᱚᱜᱼᱚᱭ ᱱᱚᱝᱠᱟ ᱱᱟᱦᱟᱜ ᱱᱚᱰᱮ᱾ किधर उड़ाएंगे रे? उधर। ᱟᱨ ᱱᱚᱛᱮ ᱱᱟᱦᱟᱜ ᱜᱤᱰᱤ ᱠᱟᱜ ᱦᱩᱭᱩᱜᱼᱟ᱾ ᱱᱚᱜᱼᱚ ᱱᱚᱛᱮ ᱜᱟᱡᱟᱲ ᱯᱮ ᱧᱮᱞᱮᱫ ᱜᱮᱭᱟ ᱱᱟᱦᱟᱜ, ᱱᱚᱣᱟ ᱠᱚᱨᱮ ᱠᱷᱚᱡ ᱠᱚ ᱦᱤᱡᱩᱜ ᱠᱟᱱᱟ ᱱᱟᱦᱟᱜ ᱠᱟᱡᱟᱠ ᱱᱟᱦᱟᱜ᱾ ये साइड चल रहा है, ऐसा खींचेंगे। ए, रहने दो, फंसा रहने दो, रहने दो ना, रहने दो। ये खराब हो गया ना। सीधा करने से हो जाएगा। तो? रहने दो ना। चलो खींच। किसे पार करना है? नीचे से पार करना है, यहाँ से वायर पार करो यहाँ से। ᱟᱨ ᱱᱚᱜᱼᱚᱭ ᱱᱚᱝᱠᱟ ᱦᱟᱱᱟ ᱱᱟᱠᱷᱟ ᱱᱟᱜ ᱚᱨ ᱤᱫᱤ ᱠᱟᱜ ᱦᱩᱭᱩᱜ ᱠᱟᱱᱟ ᱱᱤᱛᱚᱜ ᱫᱚ ᱱᱟᱦᱟᱜ᱾ कितना किलो होगा रे? 8, 5 किलो होगा रे, 8 किलो। ᱟᱨ ᱱᱚᱜᱼᱚᱭ ᱱᱚᱝᱠᱟ ᱱᱟᱦᱟᱜ ᱜᱤᱰᱤ ᱠᱟᱜ ᱦᱩᱭᱩᱜ ᱠᱟᱱᱟ ᱱᱤᱛᱚᱜ ᱫᱚ ᱱᱟᱦᱟᱜ ᱦᱟᱱᱛᱮ᱾ उधर ही छोड़ दो, आगे जाके थोड़ा छोड़ दो। कोई दूसरा जानवर आके खाएगा रे इसको, कांटे वाला है, इसको खाएगा। कांटे वाला डुक्कर रहेगा तो। डुक्कर आएगा तो खाएगा ना। ᱟᱨ ᱱᱚᱜᱼᱚ ᱱᱚᱝᱠᱟ ᱱᱟᱜ ᱜᱤᱰᱤ ᱠᱟᱜ ᱦᱩᱭᱩᱜ ᱠᱟᱱᱟ ᱱᱚᱛᱮ ᱱᱟᱦᱟᱜ᱾ ᱡᱷᱤᱸᱠ ᱛᱮᱱᱟᱜ ᱠᱚ ᱯᱟᱹᱥᱤ ᱞᱮᱱᱠᱷᱟᱱ ᱥᱮ ᱮᱴᱟᱜ ᱡᱟᱱᱣᱟᱨ ᱡᱚᱢ ᱦᱩᱭ ᱠᱚᱜᱼᱟ, ᱢᱮᱱᱠᱷᱟᱱ ᱡᱷᱤᱸᱠ ᱥᱮ ᱥᱩᱠᱨᱤ ᱯᱟᱹᱥᱤᱜ ᱯᱮ, ᱢᱮᱱᱠᱷᱟᱱ ᱚᱱᱟ ᱡᱟᱭᱜᱟ ᱨᱮ ᱛᱩᱭᱩᱭ ᱯᱟᱹᱥᱤ ᱠᱟᱱᱟ᱾ उधर ही छोड़ो, उधर ही छोड़ो। ᱟᱨ ᱱᱚᱜᱼᱚᱭ ᱱᱚᱝᱠᱟᱱᱟᱜ ᱠᱟᱡᱩ ᱵᱟᱜᱟᱱ ᱢᱮᱱᱟᱜᱼᱟ, ᱱᱚᱝᱠᱟ ᱛᱮᱜᱮ ᱱᱟᱜ ᱠᱚ ᱦᱤᱡᱩᱜ ᱠᱟᱱᱟ ᱦᱟᱸᱜ ᱫᱟᱬᱟ ᱵᱟᱲᱟᱭ᱾ ᱪᱮᱫ ᱠᱚᱠᱚ ᱧᱟᱢ ᱮᱫᱟ, ᱜᱷᱟᱥ ᱠᱚ, ᱚᱱᱟ ᱠᱚ ᱪᱮᱫ ᱠᱚᱪᱚ ᱠᱚ ᱡᱚᱢ ᱫᱟᱠᱚ᱾ ᱟᱨ ᱱᱚᱣᱟ ᱠᱚᱨᱮ ᱜᱚᱴᱟ ᱞᱤᱧ ᱚᱰᱟᱣ ᱯᱮᱨᱮᱡ ᱞᱮᱫᱟ, ᱱᱩᱜᱼᱩ ᱱᱩᱭ ᱠᱚᱲᱟ ᱛᱟᱹᱞᱤᱧ ᱜᱮ᱾ इधर का कैसा है रे? ठीक है। इधर ही लगा था पहला ना? इधर लगा था ना? इधर ही था ना। लगाया था, उधर गया। उधर गया, हाँ। इधर वाला नहीं है। ᱟᱨ ᱱᱚᱜᱼᱚᱭ ᱯᱮ ᱧᱮᱞᱮᱫ ᱠᱟᱱ ᱜᱮᱭᱟ, ᱱᱚᱝᱠᱟ ᱛᱮ ᱱᱟᱜ ᱜᱚᱴᱟ ᱞᱤᱧ ᱚᱰᱟᱣ ᱠᱟᱫᱟ ᱯᱟᱹᱥᱤ ᱠᱚ᱾ ᱱᱚᱜᱼᱚ ᱱᱚᱸᱰᱮ ᱱᱟᱜ ᱵᱟᱨᱭᱟ ᱯᱮ ᱧᱮᱞᱮᱫ ᱠᱟᱱ ᱜᱮᱭᱟ, ᱱᱚᱜᱼᱚᱭ᱾ इधर किधर है रे? इधर है रे। साइड हो गया। ᱟᱨ ᱦᱟᱱᱟ ᱦᱟᱱᱛᱮ ᱨᱮ ᱢᱤᱫᱴᱷᱮᱱ ᱢᱮᱱᱟᱜᱼᱟ ᱦᱟᱸᱜ, ᱦᱟᱱᱟ ᱦᱟᱱᱛᱮ ᱨᱮ ᱱᱟᱦᱟᱜ᱾ ᱟᱨ ᱱᱚᱜᱼᱚ ᱱᱚᱝᱠᱟᱛᱮ ᱢᱟᱫ ᱫᱟᱨᱮ ᱠᱚᱯᱮ ᱧᱮᱞᱮᱫ ᱜᱮᱭᱟ, ᱱᱚᱝᱠᱟ ᱛᱮᱜᱮ ᱠᱚ ᱦᱤᱡᱩᱜ ᱠᱟᱱᱟ ᱡᱷᱤᱸᱠ ᱦᱟᱸᱜ᱾ ᱟᱨ ᱠᱚ ᱡᱚᱢ ᱫᱟ ᱢᱟᱫ ᱠᱚ ᱪᱮᱫ ᱠᱚᱪᱚ ᱱᱟᱦᱟᱜ᱾ ᱦᱟᱱᱛᱮ ᱫᱚ ᱱᱟᱦᱟᱜ ᱠᱟᱡᱩ ᱵᱟᱜᱟᱱ ᱠᱟᱱᱟ ᱦᱟᱸᱜ᱾ ᱛᱚ ᱜᱟᱛᱮ ᱠᱚ, ᱵᱷᱤᱰᱤᱭᱳ ᱚᱠᱟ ᱞᱮᱠᱟ ᱯᱮ ᱟᱹᱭᱠᱟᱹᱣ ᱠᱮᱫ ᱛᱟᱵᱚᱱᱟ ᱦᱟᱸᱜ, ᱠᱚᱢᱮᱱᱴ ᱨᱮ ᱞᱟᱹᱭ ᱯᱮ ᱱᱟᱦᱟᱜ᱾ ᱟᱨ ᱯᱮ ᱠᱩᱥᱤᱭᱟᱜ ᱠᱷᱟᱱ ᱞᱟᱭᱤᱠ ᱦᱚᱸ ᱞᱟᱭᱤᱠ ᱯᱮ ᱱᱟᱦᱟᱜ᱾